ᱵᱟᱨᱭᱟ ᱥᱟᱱᱛᱟᱲ ᱠᱚᱲᱟ, ᱢᱤᱫ ᱦᱚᱲᱟᱜ ᱧᱩᱛᱩᱢ ᱥᱟᱨᱡᱚᱢ ᱟᱨ ᱢᱤᱫ ᱦᱚᱲᱟᱜ ᱧᱩᱛᱩᱢ ᱫᱚ ᱢᱟᱨᱥᱟᱞ᱾ ᱵᱟᱨᱭᱟ ᱦᱚᱲ ᱜᱮ ᱥᱟᱨᱡᱚᱢ ᱴᱚᱞᱟ ᱟᱛᱳ ᱨᱮᱠᱤᱱ ᱛᱟᱦᱮᱱᱟ᱾ ᱟᱪᱠᱟ ᱜᱮ ᱢᱤᱫ ᱫᱤᱱ ᱢᱟᱨᱥᱟᱞ ᱟᱹᱰᱤ ᱡᱳᱨ ᱛᱮ ᱞᱟᱡ ᱦᱟᱹᱥᱩ ᱠᱮᱫᱮᱭᱟ᱾ ᱥᱩᱨ ᱥᱩᱯᱩᱨ ᱢᱤᱫᱴᱟᱝ ᱠᱚᱣᱟᱠ ᱰᱚᱠᱴᱚᱨ ᱴᱷᱮᱱ ᱠᱚ ᱤᱫᱤ ᱠᱮᱫᱮᱭᱟ, ᱡᱟᱦᱟᱸᱭ ᱠᱚᱫᱚ ᱦᱟᱹᱛᱩᱲᱤ ᱰᱚᱠᱴᱚᱨ ᱧᱩᱛᱩᱢ ᱛᱮᱵᱚᱱ ᱵᱟᱰᱟᱭ ᱠᱚᱣᱟ᱾ ᱰᱚᱠᱴᱚᱨ ᱧᱮᱞ ᱛᱚᱨᱟ ᱟᱱᱫᱟᱡᱽ ᱠᱮᱜᱼᱟᱭ ᱡᱮ ᱱᱚᱣᱟ ᱫᱚ ᱥᱤᱢᱯᱤᱞ ᱞᱟᱡ ᱦᱟᱹᱥᱩ ᱵᱟᱝ ᱠᱟᱱᱟ᱾ ᱚᱱᱟᱛᱮ ᱟᱠᱚᱣᱟᱜ ᱰᱤᱥᱴᱨᱤᱠᱴ ᱦᱚᱥᱯᱤᱴᱟᱞ ᱮ ᱠᱩᱞ ᱠᱮᱫ ᱠᱚᱣᱟ᱾ ᱢᱮᱱᱠᱷᱟᱱ ᱥᱟᱨᱡᱚᱢ ᱛᱟᱠᱚ ᱨᱮᱱ ᱠᱤᱪᱷᱩ ᱯᱮᱲᱟ ᱥᱟᱰᱮᱱ ᱰᱤᱥᱤᱥᱚᱱ ᱠᱚ ᱦᱟᱛᱟᱣ ᱠᱮᱜᱼᱟ ᱡᱮ 20 ᱠᱤᱞᱳᱢᱤᱴᱟᱨ ᱥᱟᱺᱜᱤᱧ ᱨᱮ ᱢᱤᱫ ᱚᱡᱷᱟ ᱢᱮᱱᱟᱭᱟ, ᱚᱸᱰᱮ ᱵᱚᱱ ᱤᱫᱤᱭᱮᱭᱟ᱾ ᱵᱮᱪᱟᱨᱟ ᱢᱟᱨᱥᱟᱞ ᱨᱮᱱ ᱟᱭᱳᱼᱵᱟᱵᱟ ᱛᱟᱹᱠᱤᱱ ᱦᱚᱸ ᱱᱚᱣᱟ ᱠᱟᱛᱷᱟ ᱟᱸᱡᱚᱢ ᱛᱮᱠᱤᱱ ᱵᱟᱫᱽᱫᱷᱚᱭᱮᱱᱟ᱾ ᱟᱨ ᱱᱚᱱᱛᱮ ᱞᱟᱡ ᱦᱟᱹᱥᱩ ᱛᱮ ᱢᱟᱨᱥᱟᱞ ᱫᱚᱭ ᱠᱩᱠᱩᱡ ᱵᱟᱲᱟᱭ ᱠᱟᱱᱟ᱾ ᱜᱟᱹᱰᱤ ᱡᱚᱜᱟᱲ ᱠᱟᱛᱮ 1 ᱜᱷᱚᱱᱴᱟ ᱢᱩᱫᱽ ᱨᱮᱜᱮ ᱚᱡᱷᱟ ᱚᱲᱟᱜ ᱠᱚ ᱥᱮᱴᱮᱨᱮᱱᱟ᱾ ᱢᱮᱱᱠᱷᱟᱱ ᱦᱟᱭ, ᱚᱡᱷᱟᱭ ᱢᱮᱛᱟᱜ ᱠᱚᱣᱟᱭ, "ᱱᱤᱛᱚᱜ ᱫᱩᱧ ᱵᱚᱸᱜᱟ ᱵᱩᱨᱩᱭᱮᱫᱟ, ᱱᱚᱣᱟ ᱠᱟᱹᱢᱤ ᱦᱚᱨᱟ ᱵᱟᱝ ᱠᱚᱢᱯᱞᱤᱴ ᱞᱮᱱᱠᱷᱟᱱ ᱨᱩᱜᱤ ᱵᱟᱹᱧ ᱧᱮᱞ ᱠᱚᱣᱟ᱾" 2-3 ᱜᱷᱚᱱᱴᱟ ᱛᱟᱭᱚᱢ ᱵᱚᱸᱜᱟ ᱵᱩᱨᱩ ᱢᱩᱪᱟᱹᱫ ᱠᱟᱛᱮ ᱨᱩᱜᱤ ᱧᱮᱞᱮ ᱮᱦᱚᱵ ᱠᱮᱜᱼᱟ᱾ ᱢᱟᱨᱥᱟᱞᱟᱜ ᱞᱟᱡ ᱠᱚᱭ ᱛᱩᱱᱩᱢ ᱵᱟᱲᱟ ᱠᱟᱛᱮ, ᱠᱤᱪᱷᱩ ᱢᱚᱱᱛᱨᱚ ᱠᱚ ᱵᱟᱠᱷᱮᱲ ᱵᱟᱲᱟ ᱠᱟᱛᱮ, ᱟᱱᱫᱟᱡᱽ ᱛᱮ ᱨᱟᱱ ᱢᱩᱨᱜᱟᱹᱱ ᱠᱚᱭ ᱮᱢᱟᱜ ᱠᱚᱣᱟ ᱟᱨ ᱢᱮᱛᱟᱜ ᱠᱚᱣᱟᱭ, "7 ᱫᱤᱱ ᱥᱮ 7 ᱰᱮᱡᱽ ᱛᱟᱭᱚᱢ ᱞᱟᱡ ᱦᱟᱹᱥᱩ ᱵᱟᱝ ᱪᱟᱵᱟ ᱞᱮᱱᱠᱷᱟᱱ ᱟᱨᱦᱚᱸ ᱟᱹᱜᱩᱭᱮᱯᱮ᱾" ᱚᱲᱟᱜ ᱦᱮᱡ ᱠᱟᱛᱮ ᱚᱡᱷᱟᱣᱟᱜ ᱨᱟᱱ ᱡᱚᱢ ᱛᱟᱭᱚᱢ ᱦᱚᱸ ᱠᱳᱱᱳ ᱪᱮᱧᱡᱽ ᱥᱮ ᱯᱚᱨᱤᱵᱚᱨᱛᱚᱱ ᱜᱮ ᱵᱟᱝ ᱧᱮᱞ ᱧᱟᱢ ᱞᱮᱱᱟ᱾ ᱩᱱ ᱛᱮᱫᱚ 12-13 ᱜᱷᱚᱱᱴᱟ ᱴᱟᱭᱤᱢ ᱦᱚᱸ ᱯᱟᱨᱚᱢ ᱟᱠᱟᱱᱟ᱾ ᱢᱩᱪᱟᱹᱫ ᱨᱮ ᱰᱤᱥᱤᱥᱚᱱ ᱠᱚ ᱦᱟᱛᱟᱣ ᱠᱮᱜᱼᱟ ᱡᱮ ᱡᱟᱦᱟᱸ ᱜᱮ ᱦᱩᱭᱩᱜ, ᱦᱚᱥᱯᱤᱴᱟᱞ ᱵᱚᱱ ᱥᱮᱱᱚᱜᱼᱟ᱾ ᱚᱱᱟᱛᱮ ᱞᱚᱜᱚᱱ ᱜᱮ ᱜᱟᱹᱰᱤ ᱣᱟᱞᱟ ᱠᱚ ᱠᱚᱞ ᱟᱫᱮᱭᱟ᱾ ᱦᱚᱥᱯᱤᱴᱟᱞ ᱤᱫᱤ ᱤᱫᱤ ᱛᱮᱜᱮ ᱛᱟᱞᱟ ᱨᱟᱥᱛᱟ ᱨᱮ ᱵᱮᱪᱟᱨᱟ ᱢᱟᱨᱥᱟᱞᱟᱜ ᱡᱤᱣᱤ ᱩᱰᱩᱠ ᱮᱱ ᱛᱟᱭᱟ᱾ ᱱᱚᱣᱟ ᱠᱟᱹᱦᱱᱤ ᱫᱚ ᱥᱠᱨᱤᱯᱴᱮᱰ ᱥᱮ ᱠᱟᱞᱯᱚᱱᱤᱠ ᱠᱟᱱ ᱨᱮᱦᱚᱸ, ᱢᱮᱱᱠᱷᱟᱱ ᱱᱚᱝᱠᱟᱱ ᱜᱷᱚᱴᱚᱱᱟ ᱫᱚ ᱵᱷᱟᱨᱚᱛ ᱫᱤᱥᱚᱢ ᱨᱮᱱᱟᱜ ᱡᱚᱛᱚ ᱥᱟᱱᱛᱟᱲ ᱟᱛᱳ ᱨᱮᱜᱮ ᱫᱤᱱᱟᱹᱢ ᱜᱮ ᱜᱷᱚᱴᱟᱜ ᱠᱟᱱᱟ᱾ 80% ᱥᱟᱱᱛᱟᱲ ᱜᱮ ᱵᱤᱱᱟᱹ ᱴᱨᱤᱴᱢᱮᱱᱴ ᱛᱮᱠᱚ ᱜᱩᱡᱩᱜ ᱠᱟᱱᱟ᱾ ᱪᱮᱫᱟᱜ ᱟᱵᱚ ᱥᱟᱱᱛᱟᱲ ᱠᱚ ᱵᱤᱱᱟᱹ ᱴᱨᱤᱴᱢᱮᱱᱴ ᱛᱮᱵᱚᱱ ᱜᱩᱡᱩᱜ ᱠᱟᱱᱟ, ᱱᱚᱣᱟ ᱤᱫᱤ ᱠᱟᱛᱮ ᱤᱧ ᱦᱚᱯᱚᱱ ᱵᱟ ᱰᱚᱠᱴᱚᱨ ᱨᱚᱢᱮᱥ ᱠᱤᱥᱠᱩ ᱥᱟᱶ ᱯᱨᱟᱭ 5 ᱜᱷᱚᱱᱴᱟ ᱫᱷᱚᱨᱮ ᱯᱮᱱ ᱯᱮᱯᱟᱨ ᱟᱛᱮ ᱤᱧ ᱜᱟᱞᱚᱪ ᱜᱟᱞᱢᱟᱨᱟᱣ ᱮᱱᱟ᱾ ᱡᱟᱦᱟᱸ ᱠᱚᱧ ᱵᱩᱡᱷᱟᱹᱣ ᱧᱟᱢ ᱠᱮᱜᱼᱟ, ᱚᱱᱟ ᱦᱚᱸᱧ ᱢᱮᱛᱟ ᱯᱮᱭᱟ, ᱟᱨ ᱪᱮᱫ ᱪᱤᱠᱟᱹ ᱞᱮᱱᱠᱷᱟᱱ ᱡᱚᱛᱚ ᱦᱚᱲ ᱵᱚᱱ ᱵᱟᱧᱪᱟᱜᱼᱟ, ᱚᱱᱟ ᱦᱚᱸᱧ ᱢᱮᱛᱟ ᱯᱮᱭᱟ᱾ ᱚᱱᱟᱛᱮ ᱟᱵᱚᱣᱟᱜ ᱥᱚᱢᱟᱡᱽ ᱨᱮᱱ ᱦᱚᱲ ᱠᱚ ᱞᱟᱹᱜᱤᱫ ᱟᱹᱰᱤ ᱤᱢᱯᱚᱨᱴᱮᱱᱴ ᱵᱷᱤᱰᱤᱭᱳ ᱠᱟᱱᱟ ᱱᱚᱣᱟ ᱫᱚ᱾ ᱵᱟᱝ ᱥᱠᱤᱯ ᱠᱟᱛᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱟᱞᱟᱨᱮ ᱢᱤᱫᱴᱟᱝ ᱮᱰᱥ ᱵᱨᱮᱠ ᱤᱧ ᱦᱟᱛᱟᱣ ᱮᱫᱟ᱾ ᱤᱧ ᱞᱮᱠᱟ ᱵᱷᱤᱰᱤᱭᱳ ᱮᱰᱤᱴᱤᱝ ᱟᱨ ᱜᱨᱟᱯᱷᱤᱠᱥ ᱰᱤᱡᱟᱭᱤᱱ ᱥᱮᱬᱟ ᱠᱟᱛᱮ ᱥᱳᱥᱟᱞ ᱢᱤᱰᱤᱭᱟ ᱨᱮ ᱵᱷᱤᱰᱤᱭᱳ ᱵᱮᱱᱟᱣ ᱠᱟᱛᱮ ᱤᱱᱠᱟᱢ ᱨᱮᱱᱟᱜ ᱤᱪᱪᱷᱟᱹ ᱢᱮᱱᱟᱜ ᱛᱟᱯᱮ ᱠᱷᱟᱱ, ᱥᱠᱤᱞ ᱥᱮᱭᱟᱨ ᱯᱞᱟᱴᱯᱷᱚᱨᱢ ᱠᱷᱚᱱ ᱵᱷᱤᱰᱤᱭᱳ ᱮᱰᱤᱴᱤᱝ ᱨᱮᱱᱟᱜ ᱠᱳᱨᱥ ᱯᱮ ᱦᱟᱛᱟᱣ ᱫᱟᱲᱮᱭᱟᱜᱼᱟ᱾ ᱪᱮᱫᱟᱜ ᱥᱮ ᱤᱧ ᱦᱚᱸ ᱥᱠᱤᱞ ᱥᱮᱭᱟᱨ ᱠᱷᱚᱱ ᱵᱷᱤᱰᱤᱭᱳ ᱮᱰᱤᱴᱤᱝ ᱟᱨ ᱜᱨᱟᱯᱷᱤᱠᱥ ᱰᱤᱡᱟᱭᱤᱱ ᱨᱮᱱᱟᱜ ᱠᱳᱨᱥ ᱦᱟᱛᱟᱣ ᱠᱟᱛᱮ ᱵᱷᱤᱰᱤᱭᱳ ᱮᱰᱤᱴᱤᱝ ᱤᱧ ᱪᱮᱫ ᱟᱠᱟᱫᱟ᱾ ᱥᱠᱤᱞ ᱥᱮᱭᱟᱨ ᱫᱚ one of the best skill upgrade platform ᱠᱟᱱᱟ᱾ ᱵᱷᱤᱰᱤᱭᱳ ᱰᱤᱥᱠᱨᱤᱯᱥᱚᱱ ᱨᱮ ᱥᱠᱤᱞ ᱥᱮᱭᱟᱨ ᱨᱮᱱᱟᱜ ᱞᱤᱝᱠ ᱤᱧ ᱮᱢ ᱟᱠᱟᱫᱟ᱾ ᱞᱤᱝᱠ ᱨᱮ ᱠᱞᱤᱠ ᱠᱟᱛᱮ ᱠᱳᱨᱥ ᱯᱮ ᱦᱟᱛᱟᱣ ᱞᱮᱱᱠᱷᱟᱱ 30% ᱰᱤᱥᱠᱟᱣᱩᱱᱴ ᱯᱮ ᱧᱟᱢᱟ᱾ ᱱᱤᱛᱚᱜ ᱫᱚᱵᱚᱱ ᱥᱮᱴᱮᱨ ᱞᱮᱱᱜᱮ ᱢᱮᱱ ᱴᱚᱯᱤᱠ ᱨᱮ᱾ ᱡᱮ ᱪᱮᱫᱟᱜ ᱟᱵᱚ ᱥᱟᱱᱛᱟᱲ ᱠᱚᱫᱚ ᱵᱤᱱᱟᱹ ᱴᱨᱤᱴᱢᱮᱱᱴ ᱛᱮᱵᱚᱱ ᱜᱩᱡᱩᱜ ᱠᱟᱱᱟ᱾ ᱯᱳᱭᱞᱳ ᱤᱢᱯᱚᱨᱴᱮᱱᱴ ᱯᱚᱭᱮᱱᱴ ᱫᱚ ᱦᱩᱭᱩᱜ ᱠᱟᱱᱟ ᱞᱮᱠ ᱚᱯᱷ ᱦᱮᱞᱛᱷ ᱮᱣᱟᱨᱱᱮᱥ᱾ ᱡᱮ ᱠᱳᱱᱳ ᱢᱟᱨᱟᱝ ᱢᱟᱨᱟᱝ ᱨᱳᱜᱽ ᱟᱡᱟᱨ ᱜᱮ ᱢᱤᱫ ᱫᱤᱱ ᱛᱮᱫᱚ ᱟᱢᱟᱜ ᱵᱚᱰᱤ ᱥᱮ ᱦᱚᱲᱢᱚ ᱵᱟᱝ ᱮ ᱮᱯᱷᱮᱠᱴ ᱥᱮ ᱫᱩᱨᱵᱚᱞ ᱫᱟᱲᱮᱭᱟᱛᱟᱢᱟ᱾ ᱯᱩᱨᱟᱹ ᱵᱚᱰᱤ ᱮᱯᱷᱮᱠᱴ ᱞᱟᱦᱟ ᱟᱹᱰᱤ ᱫᱤᱱ ᱴᱟᱭᱤᱢ ᱥᱮ ᱟᱹᱰᱤ ᱜᱷᱚᱱᱴᱟ ᱴᱟᱭᱤᱢ ᱮ ᱮᱢᱟᱢᱟ, ᱟᱨ ᱱᱚᱣᱟ ᱴᱟᱭᱤᱢ ᱢᱩᱫᱽ ᱨᱮᱜᱮ ᱵᱷᱟᱜᱮ ᱰᱚᱠᱴᱚᱨ ᱟᱨ ᱵᱟᱝᱠᱷᱟᱱ ᱦᱚᱥᱯᱤᱴᱟᱞ ᱥᱮᱱᱚᱜ ᱦᱩᱭᱩᱜ ᱛᱟᱢᱟ᱾ ᱫᱚᱥᱟᱨ ᱢᱟᱨᱟᱝ ᱯᱨᱚᱵᱞᱮᱢ ᱫᱚ ᱦᱩᱭᱩᱜ ᱠᱟᱱᱟ, ᱟᱵᱚᱨᱮᱱ ᱥᱟᱱᱛᱟᱲ ᱦᱚᱲ ᱠᱚᱫᱚ ᱦᱚᱲᱢᱚ ᱵᱟᱹᱲᱤᱡ ᱠᱚ ᱵᱩᱡᱷᱟᱹᱣ ᱨᱮᱦᱚᱸ ᱰᱚᱠᱴᱚᱨ ᱴᱷᱮᱱ ᱵᱟᱝ ᱠᱚ ᱥᱮᱱᱚᱜᱼᱟ᱾ ᱱᱚᱣᱟ ᱨᱮᱱᱟᱜ ᱟᱹᱰᱤ ᱢᱟᱨᱟᱝ ᱠᱟᱨᱚᱱ ᱫᱚ ᱦᱩᱭᱩᱜ ᱠᱟᱱᱟ ᱰᱚᱠᱴᱚᱨ ᱥᱟᱶ ᱨᱚᱲ ᱠᱚ ᱵᱚᱛᱚᱨᱚᱜᱼᱟ᱾ ᱠᱳᱱᱳ ᱠᱚᱱᱯᱷᱤᱰᱮᱱᱥ ᱜᱮ ᱵᱟᱹᱱᱩᱜ ᱛᱟᱠᱚᱣᱟ, ᱟᱨ ᱠᱚᱱᱯᱷᱤᱰᱮᱱᱥ ᱵᱟᱝ ᱛᱟᱦᱮᱸ ᱨᱮᱱᱟᱜ ᱢᱮᱱ ᱠᱟᱨᱚᱱ ᱫᱚ ᱦᱩᱭᱩᱜ ᱠᱟᱱᱟ ᱮᱰᱩᱠᱮᱥᱚᱱ᱾ ᱠᱷᱟᱹᱞᱤ ᱰᱚᱠᱴᱚᱨ ᱥᱩᱢᱩᱝ ᱫᱚ ᱵᱟᱝ, ᱮᱢᱱᱤ ᱫᱚᱠᱟᱱ ᱠᱚᱨᱮ ᱡᱤᱱᱤᱥ ᱦᱟᱛᱟᱣ ᱚᱠᱛᱚ ᱫᱚᱨᱫᱟᱢ ᱥᱮ ᱵᱟᱨᱜᱮᱱᱤᱝ ᱵᱟᱝ ᱠᱚ ᱵᱟᱲᱟᱭ ᱛᱟᱵᱚᱱᱟ᱾ ᱟᱨ ᱱᱚᱱᱛᱮ ᱢᱮᱠᱥᱤᱢᱟᱢ ᱚᱡᱷᱟ ᱠᱚᱜᱮ ᱟᱛᱳ ᱫᱤᱥᱚᱢ ᱨᱮᱱ ᱠᱚ ᱦᱩᱭᱩᱜᱼᱟ, ᱚᱱᱟᱛᱮ ᱚᱡᱷᱟ ᱠᱚ ᱥᱟᱶ ᱫᱚᱠᱚ ᱨᱚᱲ ᱫᱟᱲᱮᱭᱟᱜᱼᱟ, ᱩᱱᱠᱩ ᱥᱟᱶ ᱫᱚᱠᱚ ᱠᱟᱱᱮᱠᱴ ᱫᱟᱲᱮᱭᱟᱜᱼᱟ᱾ ᱚᱱᱟᱛᱮ ᱦᱚᱥᱯᱤᱴᱟᱞ ᱵᱟᱝ ᱪᱟᱞᱟᱣ ᱠᱟᱛᱮ ᱚᱡᱷᱟ ᱴᱷᱮᱱ ᱜᱮᱠᱚ ᱥᱮᱱᱚᱜᱼᱟ᱾ ᱛᱷᱟᱨᱰ ᱢᱟᱨᱟᱝ ᱯᱨᱚᱵᱞᱮᱢ ᱫᱚ ᱦᱩᱭᱩᱜ ᱠᱟᱱᱟ ᱢᱮᱰᱤᱠᱮᱞ ᱥᱟᱭᱮᱱᱥ ᱨᱮᱱᱟᱜ ᱴᱟᱨᱢᱥ ᱠᱚᱜᱮ ᱤᱝᱞᱤᱥ ᱛᱮ ᱢᱮᱱᱟᱜᱼᱟ᱾ ᱚᱱᱟᱛᱮ ᱰᱚᱠᱴᱚᱨ ᱠᱚ ᱥᱟᱶ ᱠᱚᱱᱥᱟᱞᱴᱮᱱᱴ ᱴᱟᱭᱤᱢ ᱨᱳᱜᱽ ᱨᱮᱱᱟᱜ ᱧᱩᱛᱩᱢ ᱠᱷᱚᱱ ᱥᱴᱟᱨᱴ ᱠᱟᱛᱮ ᱴᱮᱥᱴ ᱠᱚᱦᱚᱸ ᱤᱝᱞᱤᱥ ᱛᱮᱜᱮ ᱠᱚ ᱞᱟᱹᱭᱟ᱾ ᱟᱨ ᱱᱚᱣᱟ ᱜᱮ ᱟᱹᱰᱤ ᱢᱟᱨᱟᱝ ᱯᱨᱚᱵᱞᱮᱢ ᱠᱟᱱᱟ ᱵᱤᱱ ᱚᱞᱚᱜ ᱯᱟᱲᱦᱟᱣ ᱦᱚᱲ ᱠᱚ ᱴᱷᱮᱱ᱾ ᱯᱷᱳᱨᱛᱷ ᱯᱨᱚᱵᱞᱮᱢ ᱫᱚ ᱦᱩᱭᱩᱜ ᱠᱟᱱᱟ ᱦᱚᱥᱯᱤᱴᱟᱞ ᱨᱮ ᱮᱰᱢᱤᱥᱚᱱ ᱠᱷᱚᱱ ᱜᱮ ᱟᱹᱰᱤ ᱟᱢᱫᱟ ᱯᱷᱚᱨᱢᱟᱞᱤᱴᱤᱥ ᱠᱚ ᱢᱮᱱᱟᱜ ᱟᱠᱟᱫᱟ, ᱡᱟᱦᱟᱸ ᱫᱚ ᱤᱧ ᱱᱤᱡᱮ ᱯᱟᱨᱥᱚᱱᱟᱞ ᱦᱚᱸ ᱵᱟᱹᱧ ᱠᱩᱥᱤᱭᱟᱜᱼᱟ᱾ ᱡᱮᱞᱮᱠᱟ ᱮᱢᱟᱨᱡᱮᱱᱥᱤ ᱨᱮ ᱯᱮᱥᱮᱱᱴ ᱤᱫᱤ ᱠᱟᱛᱮ ᱴᱤᱠᱤᱴ ᱠᱟᱴᱟᱣ ᱦᱩᱭᱩᱜᱼᱟ, ᱚᱱᱟ ᱛᱟᱭᱚᱢ ᱥᱤᱨᱤᱭᱟᱥ ᱨᱩᱜᱤ ᱠᱷᱟᱱ ᱱᱤᱡᱮ ᱛᱮᱜᱮ ᱥᱴᱨᱮᱪᱟᱨ ᱯᱟᱸᱡᱟ ᱧᱟᱢ ᱠᱟᱛᱮ ᱯᱮᱥᱮᱱᱴ ᱰᱚᱠᱴᱚᱨ ᱴᱷᱮᱱ ᱤᱫᱤᱭᱮ ᱦᱩᱭᱩᱜᱼᱟ᱾ ᱢᱮᱱᱠᱷᱟᱱ ᱪᱤᱠᱟᱹᱭᱟᱢ, ᱱᱚᱣᱟ ᱛᱚ ᱟᱵᱚᱣᱟᱜ ᱫᱤᱥᱚᱢ ᱨᱮᱱᱟᱜ ᱥᱤᱥᱴᱮᱢ ᱠᱟᱱᱟ, ᱟᱨ ᱱᱚᱣᱟ ᱠᱚᱫᱚ ᱱᱩᱠᱩ ᱴᱷᱮᱱ ᱟᱹᱰᱤ ᱢᱟᱨᱟᱝ ᱴᱟᱥᱠ ᱥᱮ ᱢᱤᱫᱴᱟᱝ ᱯᱨᱚᱡᱮᱠᱴ ᱞᱮᱠᱟ ᱠᱚ ᱵᱩᱡᱷᱟᱹᱣᱟ᱾ ᱚᱱᱟᱛᱮ ᱜᱩᱡᱩᱜ ᱚᱠᱛᱚ ᱜᱮ ᱦᱚᱥᱯᱤᱴᱟᱞ ᱠᱚ ᱪᱟᱞᱟᱜᱼᱟ, ᱟᱨ ᱩᱱᱫᱚ ᱰᱚᱠᱴᱚᱨᱟᱜ ᱪᱮᱫ ᱦᱚᱸ ᱠᱚᱨᱟᱣ ᱛᱮᱱᱟᱜ ᱵᱟᱝ ᱛᱟᱦᱮᱱ ᱛᱟᱠᱚᱣᱟ᱾ ᱱᱚᱣᱟ ᱠᱚ ᱠᱷᱚᱱ ᱵᱟᱧᱪᱟᱣ ᱨᱮᱱᱟᱜ ᱩᱯᱟᱹᱭ ᱫᱚ ᱦᱩᱭᱩᱜ ᱠᱟᱱᱟ, ᱟᱛᱳ ᱠᱚᱨᱮᱱ ᱡᱟᱦᱟᱸᱭ ᱮᱰᱩᱠᱮᱴᱮᱰ ᱦᱚᱲ ᱠᱟᱱᱟ ᱠᱚ, ᱩᱱᱠᱩᱣᱟᱜ ᱨᱮᱥᱯᱚᱱᱥᱤᱵᱤᱞᱤᱴᱤ ᱥᱮ ᱫᱟᱭᱤᱛᱛᱚ ᱠᱟᱱᱟ ᱱᱤᱡᱮᱨᱮᱱ ᱟᱛᱳ ᱦᱚᱲ ᱦᱮᱞᱛᱷ ᱮᱣᱟᱨᱱᱮᱥ ᱮᱢ, ᱟᱨ ᱱᱚᱝᱠᱟᱱ ᱢᱩᱦᱤᱢ ᱚᱠᱛᱚ ᱨᱮ ᱦᱚᱥᱯᱤᱴᱟᱞ ᱨᱮ ᱡᱳᱨ ᱠᱟᱛᱮ ᱮᱰᱢᱤᱥᱚᱱ ᱦᱚᱴᱚ ᱫᱷᱟᱹᱵᱤᱡ᱾ ᱪᱮᱫᱟᱜ ᱥᱮ ᱥᱮᱪᱮᱫ ᱠᱟᱛᱮ ᱡᱩᱫᱤ ᱟᱢᱟᱜ ᱟᱥᱯᱟᱥ ᱨᱮᱱ ᱦᱚᱲ ᱵᱟᱢ ᱪᱮᱧᱡᱽ ᱫᱟᱲᱮᱭᱟᱠᱚᱣᱟ, ᱛᱟᱦᱚᱞᱮ ᱚᱱᱠᱟᱱ ᱮᱰᱩᱠᱮᱥᱚᱱ ᱨᱮᱱᱟᱜ ᱫᱚ ᱠᱳᱱᱳ ᱫᱟᱢ ᱜᱮ ᱵᱟᱹᱱᱩᱜᱼᱟ ᱥᱮ ᱵᱷᱮᱞᱩ ᱜᱮ ᱵᱟᱹᱱᱩᱜ ᱟᱠᱟᱫᱟ᱾ ᱟᱨ ᱡᱚᱛᱚ ᱠᱷᱚᱱ ᱢᱟᱨᱟᱝ ᱡᱤᱱᱤᱥ, ᱫᱟᱭᱟ ᱠᱟᱛᱮ ᱥᱮᱪᱮᱫᱚᱜ ᱛᱟᱵᱚᱱ ᱯᱮ᱾ ᱰᱚᱠᱴᱚᱨᱥ ᱟᱨ ᱱᱟᱱᱟ ᱦᱩᱱᱟᱹᱨ ᱜᱚᱵᱷᱚᱨᱱᱢᱮᱱᱴ ᱚᱯᱷᱤᱥ ᱨᱮᱱ ᱚᱯᱷᱤᱥᱟᱨᱥ ᱠᱚ ᱥᱟᱞᱟᱜ ᱨᱚᱯᱚᱲ ᱨᱮᱱᱟᱜ ᱠᱚᱱᱯᱷᱤᱰᱮᱱᱥ ᱫᱚ ᱟᱹᱜᱩᱭ ᱛᱟᱵᱚᱱ ᱯᱮ᱾ ᱢᱩᱪᱟᱹᱫ ᱨᱮ ᱥᱟᱱᱟᱢ ᱥᱟᱱᱛᱟᱲ ᱦᱚᱲ ᱠᱚᱴᱷᱮᱱ ᱤᱧᱟᱹᱜ ᱱᱮᱦᱚᱨ ᱛᱟᱦᱮᱱ ᱠᱟᱱᱟ, ᱱᱚᱣᱟ ᱵᱷᱤᱰᱤᱭᱳ ᱟᱹᱰᱤ ᱤᱢᱯᱚᱨᱴᱮᱱᱴ ᱵᱷᱤᱰᱤᱭᱳ ᱠᱟᱱᱟ, ᱚᱱᱟᱛᱮ ᱟᱵᱚᱨᱮᱱ ᱥᱟᱱᱟᱢ ᱥᱟᱱᱛᱟᱲ ᱦᱚᱲ ᱠᱚᱴᱷᱮᱱ ᱥᱮᱭᱟᱨ ᱠᱟᱛᱮ ᱢᱤᱫ ᱦᱚᱲᱟᱜ ᱡᱤᱣᱤ ᱵᱟᱧᱪᱟᱣ ᱛᱟᱭ ᱯᱮ᱾ ᱡᱮ ᱨᱳᱜᱽ ᱟᱡᱟᱨ ᱦᱩᱭ ᱞᱮᱱᱠᱷᱟᱱ ᱚᱡᱷᱟ ᱫᱚ ᱵᱟᱝ, ᱦᱚᱥᱯᱤᱴᱟᱞ ᱟᱨ ᱵᱟᱝᱠᱷᱟᱱ ᱰᱚᱠᱴᱚᱨ ᱴᱷᱮᱱ ᱥᱮᱱᱚᱜ ᱦᱩᱭᱩᱜ ᱛᱟᱵᱚᱱᱟ᱾